ᱠᱩᱪᱤ ᱩᱢᱮᱨ ᱨᱮᱢ ᱵᱟᱯᱞᱟᱭᱮᱱᱟ, ᱵᱟᱯᱞᱟ ᱛᱷᱟᱨᱟ ᱛᱚᱨᱟ ᱨᱮᱢ ᱜᱤᱫᱽᱨᱟᱹ ᱟᱯᱟᱛ ᱮᱱᱟ ᱵᱟᱹᱵᱩ, ᱪᱮᱫ ᱞᱮᱠᱟ ᱨᱟᱹᱥᱠᱟᱹᱢ ᱵᱩᱡᱷᱟᱹᱣᱮᱫᱼᱟ ᱪᱮ ᱪᱮᱫ ᱞᱮᱠᱟᱢ ᱵᱩᱡᱷᱟᱹᱣᱮᱫᱼᱟ? ᱱᱚᱜᱼᱚ ᱱᱚᱝᱠᱟ ᱜᱤᱫᱽᱨᱟᱹ ᱟᱯᱟᱛ ᱛᱮᱱ ᱫᱚ ᱦᱟᱨᱟ ᱛᱚᱨᱟ ᱛᱮᱱ ᱦᱚᱸ ᱵᱟᱝ ᱦᱟᱨᱟ ᱛᱚᱨᱟ ᱛᱮᱱ᱾ ᱜᱤᱫᱽᱨᱟᱹ ᱟᱯᱟᱛ ᱞᱮᱱᱠᱷᱟᱱ ᱱᱚᱜᱼᱚ ᱱᱚᱝᱠᱟ ᱢᱟ ᱪᱷᱩᱴᱟᱹᱣ ᱦᱩᱭᱩᱜ ᱜᱮᱭᱟ, ᱟᱨ ᱪᱤᱠᱟᱹᱭᱟ? ᱦᱮᱸ ᱢᱟ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱥᱮ ᱱᱟᱯᱟᱭ ᱨᱮᱯᱮ ᱛᱟᱦᱮᱸ ᱠᱚᱜᱼᱟ, ᱟᱨ ᱟᱞᱮ ᱦᱚᱸ ᱱᱚᱜᱼᱚᱭ ᱱᱟᱯᱟᱭ ᱨᱮᱜᱮ ᱢᱮᱱᱟᱜ ᱞᱮᱭᱟ᱾ ᱟᱞᱮ ᱥᱮᱫ ᱫᱚ ᱛᱟᱵᱚ ᱡᱟᱹᱯᱩᱫ, ᱢᱟᱱᱮ ᱡᱷᱤᱯᱤᱨ ᱡᱷᱤᱯᱤᱨ ᱡᱟᱹᱲᱤᱭᱮᱫ ᱜᱮᱭᱟ ᱦᱚᱞᱟ ᱢᱟᱦᱫᱮᱨ ᱠᱷᱚᱱ ᱠᱚᱱᱴᱤᱱᱤᱭᱩ᱾ ᱟᱨ 15 ᱛᱟᱹᱨᱤᱠᱷ ᱫᱷᱟᱹᱨᱤᱡ ᱢᱮᱱᱟᱜᱼᱟ ᱢᱮᱱᱮᱫᱼᱟ ᱠᱚ, ᱛᱚ ᱪᱮᱫ ᱪᱤᱠᱟᱹᱜ ᱠᱟᱱᱟ ᱱᱟᱦᱟᱜ᱾ ᱟᱨ ᱱᱤᱛᱚᱝ ᱫᱚ ᱡᱚᱜ ᱨᱟᱪᱟ ᱠᱚᱫᱚ ᱪᱟᱵᱟ ᱵᱟᱲᱟ ᱠᱟᱛᱮᱫ ᱟᱫᱷᱟ ᱠᱚᱫᱚ ᱠᱟᱹᱢᱤ ᱠᱚ ᱫᱟᱹᱲ ᱠᱮᱜᱼᱟ ᱛᱟᱞᱮ ᱤᱴᱟᱹ ᱵᱷᱟᱴᱟ ᱛᱮ, ᱟᱨ ᱤᱧ ᱫᱚ ᱪᱟᱧ ᱪᱚᱸᱫᱟ ᱟᱠᱟᱫᱼᱟ ᱱᱤᱛᱚᱝ ᱦᱟᱲᱟᱢᱵᱟ ᱞᱟᱹᱜᱤᱫ᱾ ᱦᱚᱲ ᱛᱮᱞᱮ ᱪᱚᱸᱫᱟ ᱟᱠᱟᱫᱼᱟ᱾ ᱱᱩᱠᱩ ᱠᱚ, ᱱᱩᱠᱩ ᱠᱚ, ᱱᱩᱠᱩ ᱠᱚ᱾ ᱪᱟ ᱫᱚ ᱛᱟᱞᱮ ᱱᱚᱜᱼᱚᱭ ᱟᱨᱟᱜ ᱪᱟ ᱜᱮ ᱧᱩᱭᱟ, ᱩᱱᱤ ᱫᱚ ᱛᱚᱣᱟ ᱪᱟ ᱠᱚᱫᱚ ᱵᱟᱭ ᱠᱩᱥᱤᱭᱟᱜᱼᱟᱭ᱾ ᱮᱠᱪᱩᱭᱮᱞᱤ ᱛᱟᱵᱚ ᱜᱮᱥ ᱪᱟᱵᱟ ᱟᱠᱟᱱᱟ, ᱚᱱᱮ ᱧᱮᱞ ᱫᱟᱲᱮᱭᱟᱜ ᱠᱟᱱ ᱯᱮ ᱜᱟᱹᱰᱤ ᱨᱮ ᱵᱷᱟᱹᱨᱤ ᱟᱨ ᱵᱷᱟᱹᱨᱤ ᱨᱮ ᱢᱮᱱᱟᱜᱼᱟ᱾ ᱯᱟᱞᱮ ᱡᱟᱹᱯᱩᱫ ᱦᱮᱡ ᱮᱱᱟ, ᱚᱱᱟᱛᱮ ᱵᱟᱞᱮ ᱯᱮᱨᱮᱡ ᱞᱮᱜᱼᱟ, ᱚᱱᱟᱛᱮ ᱱᱚᱸᱰᱮ ᱜᱮ ᱱᱟᱦᱟᱜ ᱪᱚᱸᱫᱟ ᱦᱩᱭ ᱟᱠᱟᱱᱟ ᱪᱩᱞᱦᱟᱹ ᱨᱮ᱾ ᱛᱚ ᱪᱤᱠᱟᱹᱜ ᱠᱟᱱᱟ ᱠᱚ, ᱥᱮᱸᱜᱮᱞ ᱠᱚ ᱩᱥᱠᱩᱨᱟᱜ ᱠᱟᱱᱟ᱾ ᱥᱮᱨᱢᱟ ᱠᱚᱫᱚ ᱛᱟᱵᱚ ᱱᱚᱜᱼᱚᱭ ᱱᱚᱝᱠᱟ ᱯᱩᱨᱟᱹ ᱨᱤᱢᱤᱞ ᱟᱠᱟᱜᱼᱟ, ᱯᱩᱨᱟᱹ᱾ ᱯᱩᱨᱟᱹ ᱱᱩᱠᱩ ᱫᱚ ᱨᱮᱭᱟᱲᱮᱫ ᱠᱚᱣᱟ ᱥᱮ ᱪᱮᱫ? ᱪᱩᱞᱦᱟᱹ ᱥᱩᱨ ᱨᱮ ᱦᱟᱱᱮ ᱡᱮᱨᱠᱮᱜ ᱠᱟᱱᱟ ᱠᱚ᱾ ᱵᱟᱛᱟᱞᱮᱜᱼᱟ ᱥᱮ? ᱢᱤᱫ ᱵᱟᱭ ᱛᱟᱦᱮᱱᱟ ᱨᱟᱪᱟ ᱠᱚᱫᱚ᱾ ᱢᱤᱫ ᱰᱚᱸᱰᱮᱠ ᱱᱤᱛᱚᱝ ᱜᱮᱢ ᱡᱚᱜ ᱟᱠᱟᱫ ᱠᱷᱟᱱ ᱱᱤᱛᱚᱝ ᱜᱮ ᱱᱚᱜᱼᱚᱭ ᱯᱩᱨᱟᱹ ᱯᱚᱠᱟᱣ ᱟᱠᱟᱫᱼᱟ ᱠᱚ ᱱᱩᱠᱩ ᱜᱩᱫᱩᱞ ᱜᱩᱫᱩᱞ ᱠᱚ᱾ ᱚᱱᱟᱛᱮ ᱟᱞᱮ ᱚᱲᱟᱜ ᱫᱚ ᱥᱟᱯᱷᱟ ᱜᱮ ᱵᱟᱭ ᱛᱟᱦᱮᱱᱟ᱾ ᱥᱤᱢ ᱪᱤᱞᱤ ᱢᱤᱫ ᱨᱟᱦᱟ᱾ ᱚᱦᱚ, ᱚᱦᱚ ᱨᱮ ᱪᱷᱩᱴᱟᱹᱜ ᱠᱚᱲᱟ ᱛᱤᱧ, ᱦᱚᱯᱚᱱ ᱜᱤᱫᱟᱹᱨ᱾ ᱚᱦᱚ, ᱡᱚᱜᱮᱜ ᱟᱢ? ᱡᱚᱜ ᱥᱟᱯᱷᱟ᱾ ᱚᱦᱚ᱾ ᱟᱨ ᱱᱚᱛᱮ ᱨᱮ ᱢᱚᱴᱤ ᱫᱚ ᱛᱟᱞᱮ ᱱᱟᱦᱟᱜ ᱦᱟᱲᱟᱢ ᱵᱟᱭ ᱤᱫᱤᱭᱟᱭ ᱞᱟᱹᱜᱤᱫ ᱪᱟ᱾ ᱪᱮᱞᱮ ᱵᱷᱟᱹᱭ, ᱱᱚᱜᱼᱚᱭ ᱱᱚᱝᱠᱟ ᱜᱮᱠᱚ ᱦᱚᱞᱚ ᱠᱚᱜ ᱦᱚᱪᱚ ᱠᱟᱱᱟ᱾ ᱟᱢ ᱫᱚᱢ ᱯᱟᱹᱨᱠᱟᱹᱣ ᱟᱠᱟᱫ ᱠᱚᱫᱚ ᱩᱢᱩᱞ᱾ ᱢᱟ, ᱮᱢᱟ ᱠᱚᱢ ᱪᱟ ᱠᱚ᱾ ᱢᱟ, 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 ᱪᱮᱞᱮ᱾ ᱥᱮ ᱱᱟᱦᱟᱜ ᱥᱟᱢᱵᱲᱟᱜ ᱢᱮ᱾ ᱨᱮᱦᱚᱸ ᱵᱟᱝᱟ, ᱜᱤᱞᱟᱹᱥ ᱨᱮᱦᱚᱸ ᱵᱟᱝᱟ, ᱛᱟᱵᱚ ᱜᱤᱱᱟᱹ ᱨᱮ ᱩᱛᱟᱹᱨ᱾ ᱱᱚᱣᱟ ᱛᱚᱨᱟ᱾ ᱪᱤᱞᱤ ᱦᱤᱨᱳ ᱠᱟᱱᱟᱭ ᱱᱩᱭ ᱫᱚ? ᱤᱫᱩ ᱪᱚᱝ ᱱᱤᱢᱠᱤ ᱟᱭᱴᱮᱢ᱾ ᱛᱮᱦᱮᱧᱟᱜ ᱵᱨᱮᱠᱯᱷᱟᱥᱴ ᱫᱚ ᱛᱟᱵᱚ ᱱᱚᱜᱼᱚᱭ᱾ ᱟᱞᱮ ᱫᱚ ᱱᱚᱝᱠᱟ ᱜᱮ᱾ ᱠᱟᱹᱫᱤᱧᱟ ᱛᱮᱦᱮᱧ ᱫᱚ, ᱥᱮᱛᱟᱜ ᱠᱷᱚᱱ ᱨᱮᱸᱜᱮᱡ ᱤᱧ ᱠᱟᱱᱟ᱾ ᱮ ᱵᱟ, ᱡᱚᱢᱟᱢ ᱪᱮ? ᱱᱤᱢᱠᱤ ᱟᱨ ᱪᱟ᱾ ᱟᱢ ᱫᱚ ᱪᱟ ᱫᱚ ᱟᱞᱚᱢ ᱧᱩᱭᱟ᱾ ᱜᱤᱫᱽᱨᱟᱹ ᱵᱟᱠᱚ ᱡᱚᱢᱟ, ᱜᱤᱫᱽᱨᱟᱹ ᱵᱟᱠᱚ ᱧᱩᱭᱟ ᱪᱟ᱾ ᱞᱚᱞᱚ ᱜᱮᱭᱟ, ᱜᱚᱞᱴᱷᱟᱣ ᱮᱱᱟ᱾ ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱩᱱᱟᱹᱜ ᱨᱟᱜ ᱨᱮᱭᱟᱜ ᱫᱚᱨᱠᱟᱨ ᱵᱟᱝᱟ᱾ ᱱᱤᱢᱠᱤ ᱜᱮ ᱡᱚᱢ ᱢᱮ, ᱦᱳᱭ, ᱪᱟ ᱫᱚ ᱵᱟᱝᱟ, ᱦᱳᱭ ᱵᱟ? ᱱᱤᱢᱠᱤ ᱜᱮ᱾ ᱟᱨ ᱛᱮᱦᱮᱧ ᱫᱚ ᱛᱟᱵᱚ ᱟᱬᱜᱟᱛ ᱨᱮ ᱩᱢ ᱵᱟᱲᱟ ᱦᱩᱭᱱᱟ, ᱟᱨ ᱵᱟᱝ ᱩᱢ ᱟᱛᱮᱱ ᱛᱟᱵᱚ ᱫᱟᱠᱟ ᱠᱚ ᱡᱚᱢ ᱞᱮᱠᱷᱟᱱ ᱟᱹᱲᱤᱥᱮ ᱟᱹᱲᱤᱥᱮ ᱜᱮ ᱵᱩᱡᱷᱟᱹᱜᱼᱟ᱾ ᱚᱱᱟᱛᱮ ᱛᱮᱦᱮᱧ ᱫᱚ ᱩᱢ ᱟᱛᱮᱱ ᱫᱟᱠᱟ ᱠᱚ ᱡᱚᱢ ᱦᱩᱭᱩᱜᱼᱟ, ᱚᱱᱟ ᱯᱷᱩᱨᱛᱤ ᱫᱷᱟᱨᱟ ᱵᱩᱡᱷᱟᱹᱜᱼᱟ᱾ ᱱᱤᱛᱚᱝ ᱠᱟᱹᱡ ᱵᱟᱹᱵᱩ ᱞᱟᱹᱜᱤᱫ ᱟᱹᱞᱩᱧ ᱵᱷᱟᱡᱟ ᱧᱚᱜᱮᱜᱼᱟ, ᱟᱹᱞᱩ ᱵᱟᱝᱠᱷᱟᱱ ᱩᱱᱤ ᱵᱟᱭ ᱡᱚᱢ ᱜᱮᱭᱟ ᱫᱟᱠᱟ᱾ ᱛᱚ ᱵᱟᱭ ᱩᱫᱩᱜᱼᱟ ᱛᱟᱭ ᱪᱮᱫ, ᱟᱹᱞᱩ ᱵᱟᱝᱠᱷᱟᱱ ᱫᱚ ᱡᱤᱞ, ᱚᱱᱟ ᱵᱷᱤᱛᱟᱹᱨ ᱛᱮ ᱚᱱᱟ ᱵᱟᱨᱭᱟ ᱥᱩᱢᱩᱝ ᱛᱮᱜᱮ ᱟᱡᱟᱜ ᱫᱟᱠᱟ ᱩᱫᱩᱜᱼᱟ᱾ ᱚᱱᱟᱛᱮ ᱟᱹᱞᱩ ᱜᱮ ᱱᱟᱦᱟᱜ ᱤᱧ ᱵᱷᱟᱡᱟ ᱧᱚᱜ ᱟᱭ ᱠᱟᱱᱟ᱾ ᱟᱨ ᱵᱟᱵᱟ ᱛᱟᱠᱚ ᱜᱮᱥ ᱮ ᱯᱮᱨᱮᱡ ᱟᱹᱜᱩ ᱠᱮᱜᱼᱟ᱾ ᱟᱞᱜᱟ ᱧᱚᱜ ᱮᱱᱟᱞᱤᱧ, ᱵᱟᱠᱷᱟᱱ ᱦᱩᱱᱟᱹᱝ ᱪᱩᱞᱦᱟᱹ ᱨᱮᱞᱤᱧ ᱪᱚᱸᱫᱟ ᱠᱮᱜᱼᱟ᱾ ᱛᱟᱨᱟ ᱪᱮᱫ ᱜᱮᱥ ᱠᱟᱱᱟ ᱵᱟᱝ? ᱤᱱᱫᱟᱱ᱾ ᱛᱟᱨᱟ ᱵᱟᱨᱭᱟ ᱯᱮᱭᱟ ᱛᱟᱦᱮᱱ ᱯᱚᱴᱚᱞ ᱛᱟᱦᱮᱸ ᱠᱟᱱᱟ, ᱚᱱᱟ ᱠᱚ ᱢᱮᱥᱟ ᱧᱚᱜ ᱟᱛᱮ ᱵᱷᱟᱡᱟ ᱦᱩᱭᱩᱜ ᱠᱟᱱᱟ᱾ ᱟᱨ ᱱᱩᱠᱩ ᱫᱚ ᱛᱟᱵᱚ ᱵᱟᱜᱽᱵᱚᱱ ᱰᱮᱢ ᱨᱮᱱ ᱦᱟᱹᱠᱩ ᱛᱟᱦᱮᱱ ᱵᱤᱡᱮᱛᱟᱲᱟ ᱦᱟᱴ ᱨᱮ ᱠᱤᱨᱤᱧ ᱞᱮᱫ ᱠᱚᱣᱟᱞᱮ, ᱟᱫᱚ ᱯᱷᱨᱤᱡᱽ ᱨᱮᱞᱤᱧ ᱫᱚᱦᱚ ᱞᱮᱫ ᱠᱚᱣᱟ᱾ ᱩᱱᱠᱩ ᱞᱤᱧ ᱞᱚᱞᱚ ᱧᱚᱜ ᱠᱚᱣᱟ ᱟᱨ ᱡᱚᱢᱟᱞᱤᱧ ᱫᱟᱠᱟ᱾ ᱥᱚᱠᱛᱚ ᱨᱮᱸᱜᱮᱡ ᱟᱠᱟᱱᱟ, ᱨᱟᱹᱜᱤ ᱛᱮ ᱚᱱᱠᱟ ᱵᱟᱲᱟᱭ ᱠᱟᱱᱟ᱾ ᱟᱨ ᱱᱚᱛᱮ ᱫᱚ ᱛᱟᱵᱚ ᱱᱚᱜᱼᱚᱭ ᱱᱚᱝᱠᱟ ᱡᱮᱨᱮᱲ ᱦᱩᱭᱱᱟ, ᱱᱚᱜᱼᱚᱭ ᱱᱚᱝᱠᱟ ᱰᱤᱡᱟᱭᱤᱱ ᱥᱤᱨ ᱥᱤᱨ᱾ ᱟᱨ ᱱᱚᱰᱮ ᱫᱚ ᱥᱚᱠᱛᱚ ᱡᱮᱨᱮᱲ ᱡᱮᱨᱮᱲ ᱛᱮ ᱤᱭᱟᱹ ᱞᱮᱱᱟ ᱥᱮ, ᱚᱱᱟ ᱠᱚᱫᱚ ᱨᱤᱫ, ᱢᱟᱱᱮ ᱦᱩᱨᱤᱫ ᱯᱷᱩᱨᱪᱟᱹ ᱟᱛᱮᱱ ᱞᱟᱥᱨᱟᱣ ᱦᱩᱭ ᱟᱠᱟᱱᱟ᱾ ᱱᱚᱜᱼᱚ ᱱᱚᱝᱠᱟ ᱨᱟᱯ᱾ ᱟᱹᱣᱨᱤ ᱱᱟᱦᱟᱜ ᱞᱮ ᱱᱚᱴᱟ᱾ ᱟᱨ ᱱᱚᱣᱟ ᱢᱟ ᱢᱮᱱᱟᱜ ᱜᱮᱭᱟ ᱠᱟᱹᱢᱤ ᱠᱚ, ᱟᱹᱣᱨᱤ ᱟᱹᱰᱤ ᱜᱟᱱ ᱜᱮ ᱠᱟᱹᱢᱤ ᱢᱮᱱᱟᱜᱼᱟ, ᱠᱤᱱᱛᱩ ᱱᱤᱛᱚᱜ ᱢᱤᱥᱛᱨᱤ ᱠᱚ ᱡᱚᱛᱚ ᱛᱟᱵᱚ ᱤᱴᱟᱹ ᱵᱷᱟᱴᱟ ᱥᱮᱫ ᱱᱟᱦᱟᱜ ᱠᱚ ᱪᱟᱞᱟᱣ ᱟᱠᱟᱱᱟ᱾ ᱤᱴᱟᱹ ᱵᱷᱟᱴᱟ ᱥᱮᱫ ᱨᱮ ᱠᱟᱹᱢᱤ ᱪᱟᱹᱞᱩ ᱟᱠᱟᱱᱟ, ᱚᱱᱟᱛᱮ ᱱᱟᱦᱟᱜ ᱱᱚᱣᱟ ᱫᱚ ᱯᱮᱱᱰᱤᱝ ᱦᱟᱛᱟᱲ ᱠᱟᱱᱟ᱾ ᱱᱚᱛᱮ ᱢᱟ ᱠᱚᱢᱯᱞᱤᱴ ᱟᱠᱟᱱᱟ᱾ ᱱᱚᱰᱮ ᱡᱟᱦᱟᱸ ᱛᱤᱱᱟᱹᱜ ᱜᱮ ᱯᱮᱭᱟ ᱪᱩᱞᱦᱟᱹ ᱛᱟᱦᱮᱸ ᱠᱟᱱᱟ ᱛᱟᱵᱚ ᱱᱚᱰᱮ, ᱢᱟᱱᱮ ᱚᱱᱟ ᱠᱚᱨᱮ ᱫᱚ ᱡᱤᱞ ᱦᱟᱹᱠᱩ ᱠᱚᱫᱚ ᱵᱟᱞᱮ ᱤᱥᱤᱱᱟ᱾ ᱱᱚᱣᱟ ᱫᱚ ᱵᱚᱸᱜᱟ ᱡᱤᱱᱤᱥ ᱠᱚ, ᱡᱟᱦᱟᱸ ᱦᱟᱺᱰᱤ ᱠᱚ, ᱚᱱᱟ ᱠᱚᱞᱮ ᱤᱥᱤᱱ ᱜᱮᱭᱟ ᱛᱟᱦᱮᱱ᱾ ᱟᱫᱚ ᱚᱱᱟ ᱪᱩᱞᱦᱟᱹ ᱠᱚᱦᱚᱸ ᱨᱟᱹᱯᱩᱫ ᱦᱩᱭ ᱟᱠᱟᱱᱟ, ᱮᱴᱟᱜ ᱪᱩᱞᱦᱟᱹ ᱱᱟᱦᱟᱜ ᱵᱮᱱᱟᱣ ᱦᱩᱭᱩᱜᱼᱟ᱾ ᱢᱟᱹᱨᱤᱪ ᱵᱚᱨᱟ ᱠᱚ, ᱢᱟᱹᱨᱤᱪ ᱵᱚᱨᱟᱢ ᱛᱩᱞ ᱫᱟᱲᱮᱭᱟᱜᱼᱟ? ᱟᱨ ᱵᱟᱹᱵᱩ ᱫᱚ ᱛᱮᱦᱮᱧ ᱫᱚ ᱱᱚᱰᱮ ᱴᱤᱠᱞᱤ ᱚᱪᱚ ᱟᱠᱟᱱᱟ, ᱱᱚᱜᱼᱚᱭ ᱱᱚᱰᱮ᱾ ᱥᱤᱨᱤᱭᱟᱞ ᱨᱮ ᱧᱮᱞ ᱟᱛᱮᱫ᱾ ᱥᱤᱨᱤᱭᱟᱞ ᱨᱮᱫᱚ ᱵᱟᱝᱟ, ᱢᱤᱫᱴᱟᱝ vlog video, Odia video, Odia vlog video ᱨᱮ ᱧᱮᱞ ᱵᱟᱲᱟᱭᱟ ᱥᱮ, ᱛᱚ ᱚᱸᱰᱮ ᱢᱤᱫᱴᱟᱝ ᱜᱤᱫᱽᱨᱟᱹ ᱱᱚᱰᱮ ᱠᱚ ᱴᱤᱠᱞᱤ ᱠᱟᱭᱟ᱾ ᱟᱫᱚ ᱴᱤᱠᱞᱤ ᱠᱟᱹᱱᱟᱹᱧ ᱛᱟᱦᱮᱱ ᱢᱚᱞᱚᱝ ᱨᱮ ᱢᱮᱱᱛᱮ ᱡᱚᱦᱟᱭ ᱩᱫᱩᱜ ᱟᱫᱤᱧᱟ᱾ ᱟᱫᱚ ᱚᱸᱰᱮ ᱦᱚᱸᱧ ᱴᱤᱠᱞᱤ ᱛᱚᱨᱟ ᱟᱠᱟᱫᱮᱭᱟ᱾ ᱪᱮᱨᱦᱟ ᱧᱮᱞᱚᱜ ᱵᱟᱝ? ᱟᱨ ᱵᱟᱹᱵᱩ ᱟᱡ ᱵᱟᱵᱟ ᱫᱚ ᱛᱮᱦᱮᱧ ᱫᱚ ᱛᱟᱵᱚ ᱵᱚᱥ ᱰᱨᱟᱭᱵᱷᱟᱨ ᱵᱚᱝ, ᱢᱟᱱᱮ ᱵᱟᱵᱟ ᱯᱩᱨᱱᱮᱥᱚᱨ ᱵᱚᱥ ᱰᱨᱟᱭᱵᱷᱟᱨ ᱛᱮᱦᱮᱧ ᱱᱟᱦᱟᱜ ᱵᱷᱟᱸᱰᱟᱱ ᱛᱟᱭ, ᱵᱷᱟᱸᱰᱟᱱ ᱵᱟᱯᱞᱟ ᱫᱚ ᱚᱸᱰᱮ ᱜᱮ ᱴᱮᱱᱴ ᱠᱚ ᱤᱫᱤ ᱟᱠᱟᱫᱼᱟ ᱠᱚ, ᱫᱟᱠᱟ ᱩᱛᱩ ᱥᱟᱢᱟᱱ ᱠᱚ ᱤᱫᱤ ᱦᱚᱴᱚ ᱠᱟᱜ ᱠᱟᱱᱟ ᱛᱟᱵᱚ᱾ ᱮᱱᱟᱝ ᱨᱮ ᱪᱟᱞᱟᱣ ᱟᱠᱟᱱᱟᱭ᱾ ᱯᱟᱹᱜ ᱧᱚᱜ ᱟᱹᱧ ᱢᱮ᱾ ᱞᱚᱜᱚᱱ, ᱞᱚᱜᱚᱱ᱾ ᱫᱮ ᱵᱟᱝ᱾ ᱡᱚᱦᱟᱨ ᱜᱮ ᱛᱟᱵᱚᱱ ᱤᱧ ᱯᱟᱥᱴᱟ ᱥᱮᱫ ᱠᱷᱚᱱ᱾ ᱱᱤᱛᱚᱜ ᱱᱟᱦᱟᱜ ᱛᱟᱵᱚᱱ ᱵᱞᱚᱜ ᱨᱤᱧ ᱵᱚᱞᱚᱱ ᱠᱟᱱᱟ ᱱᱟᱜ᱾ ᱛᱚ ᱛᱟᱨᱟᱥᱤᱧ ᱵᱮᱲᱟ ᱦᱩᱭ ᱠᱟᱱᱟ ᱛᱟᱵᱚᱱ, ᱟᱨ ᱨᱟᱥᱛᱟ ᱥᱟᱭᱤᱰ ᱨᱮᱜᱮ ᱱᱤᱛᱚᱜ ᱢᱮᱱᱟᱜ ᱵᱚᱱᱟ, ᱟᱨ ᱜᱟᱹᱰᱤ ᱞᱟᱜᱟᱣ ᱠᱟᱱᱟ ᱛᱟᱵᱚᱱ᱾ ᱚᱱᱟ ᱵᱷᱟᱸᱰᱟᱱ ᱚᱲᱟᱜ ᱪᱟᱞᱟᱜ ᱞᱟᱹᱜᱤᱫ ᱱᱟᱞᱮ᱾ ᱟᱨ ᱟᱫᱷᱟᱱ ᱡᱚᱛᱚᱣᱟᱜ ᱞᱮ ᱤᱫᱤ ᱪᱟᱵᱟ ᱟᱠᱟᱫᱼᱟ᱾ ᱱᱚᱸᱰᱮ ᱛᱟᱵᱚᱱ ᱡᱚ ᱠᱷᱟᱛᱟᱨᱱᱟᱠ ᱞᱮᱸᱡᱮᱨ ᱠᱟᱱᱟ, ᱱᱤᱛᱚᱜ ᱯᱷᱟᱜ ᱢᱮᱱᱛᱮ ᱵᱷᱤᱸᱫᱟᱹᱲᱚᱜᱼᱟ ᱢᱮᱱᱛᱮ᱾ ᱟᱨ ᱴᱟᱭᱟᱨ ᱫᱚ ᱛᱟᱵᱚᱱ ᱵᱟᱵᱤᱱ ᱯᱟᱢᱯᱮᱜᱼᱟ? ᱦᱮᱸ? ᱮᱱᱟᱝ ᱥᱮᱛᱟᱜ ᱤᱧ ᱢᱮᱛᱟᱫ ᱵᱤᱱᱟ᱾ ᱮᱱᱟᱝ ᱥᱮᱛᱟᱜ ᱤᱧ ᱢᱮᱛᱟᱫ ᱵᱤᱱᱟ᱾ ᱟᱨ ᱱᱚᱜᱼᱚᱭ ᱱᱚᱣᱟ ᱥᱟᱨᱵᱷᱤᱥᱤᱝ ᱦᱩᱭᱩᱜ ᱞᱟᱹᱜᱤᱫ ᱛᱟᱵᱚᱱ ᱱᱤᱛᱚᱜ᱾ ᱰᱟᱭᱱᱟ ᱢᱟ ᱛᱟᱵᱚᱱ ᱢᱤᱫ ᱥᱮᱨᱢᱟ ᱦᱩᱭᱱᱟ, ᱢᱳᱵᱤᱞ ᱜᱮ ᱵᱟᱭ ᱪᱮᱧᱡᱽ ᱟᱠᱟᱱᱟ᱾ ᱢᱮᱱᱟᱜᱼᱟ ᱪᱮ ᱵᱟᱹᱱᱩᱜᱼᱟ, ᱦᱟᱯᱮ ᱚᱪᱚᱜ ᱞᱮᱜᱮ, ᱧᱮᱞᱟᱵᱚ᱾ ᱫᱟᱜ ᱪᱟᱵᱟ ᱟᱠᱟᱱᱟ ᱛᱟᱵᱚᱱ ᱱᱚᱜᱼᱚᱭ᱾ ᱵᱚᱨᱥᱮ ᱦᱩᱭᱱᱟ ᱢᱟᱱᱮ ᱚᱵᱚᱥᱛᱷᱟ ᱪᱮᱫ ᱪᱤᱠᱟᱹ? ᱢᱮᱱᱟᱜ ᱜᱮ? ᱱᱚᱣᱟ ᱡᱟᱦᱟᱱᱟᱜ ᱫᱩᱞ ᱠᱚ᱾ ᱯᱟᱱᱟ ᱠᱟ ᱥᱟᱭᱤᱰ ᱢᱮ ᱛᱚᱵᱮ᱾ ᱟᱢ ᱦᱚᱸ ᱥᱟᱭᱤᱰ ᱦᱚᱪᱚᱜ ᱢᱮ᱾ ᱟᱹᱰᱤ ᱰᱷᱮᱨ ᱫᱩᱞᱩᱜ ᱠᱟᱱᱟ ᱥᱮ ᱪᱮᱫ? 3 ᱞᱤᱴᱟᱨ? 3 ᱞᱤᱴᱟᱨ ᱱᱚᱰᱮ ᱛᱷᱚᱲᱤ ᱜᱮᱭᱟ ᱱᱟᱦᱟᱜ᱾ ᱦᱟᱯᱮ ᱟᱨᱚ ᱡᱚᱨᱚ ᱦᱟᱛᱟᱲᱚᱜ ᱜᱮᱭᱟ᱾ 3 ᱞᱤᱴᱟᱨ ᱜᱮ ᱮᱢ ᱠᱟᱫ ᱵᱮᱱᱟ ᱪᱮ? ᱟᱨ ᱱᱚᱣᱟ ᱛᱟᱵᱚᱱ ᱯᱨᱚᱛᱷᱚᱢ ᱰᱟᱭᱱᱟᱢᱟ ᱠᱟᱱᱟ ᱱᱟᱜ᱾ ᱟᱞᱮ ᱴᱮᱱᱴ ᱵᱟᱞᱟ ᱦᱟᱜ ᱫᱚ᱾ ᱱᱤᱛᱚᱜ ᱦᱚᱸ ᱵᱮᱥ ᱜᱮᱭᱟ, ᱥᱮᱠᱮᱱᱰ ᱦᱮᱱᱰ ᱜᱮᱞᱮ ᱦᱟᱛᱟᱣ ᱞᱮᱫ ᱛᱟᱵᱚᱱ᱾ ᱟᱨ ᱯᱚᱭᱥᱟ ᱠᱚ ᱠᱚᱢ ᱠᱷᱟᱹᱛᱤᱨ ᱱᱟᱜ᱾ ᱟᱨ ᱱᱚᱜᱼᱚᱭ ᱱᱚᱣᱟ ᱛᱮᱱᱟᱜ ᱞᱮ ᱨᱟᱜᱟᱲ ᱨᱟᱜᱟᱲ ᱜᱟᱹᱰᱤ ᱞᱮᱠᱟᱞᱮ ᱚᱨ ᱫᱮᱡ ᱱᱟᱜ᱾ ᱟᱨ ᱱᱚᱛᱮ ᱛᱟᱵᱚᱱ ᱡᱟᱹᱯᱩᱫ ᱵᱟᱲᱟ ᱠᱮᱜᱼᱟ, ᱱᱚᱜᱼᱚ ᱱᱚᱣᱟ ᱠᱚᱨᱮ ᱚᱫᱟ ᱯᱮ ᱧᱮᱞ ᱫᱟᱲᱮᱭᱟᱜ ᱠᱟᱱᱟ ᱦᱟᱸᱜ᱾ ᱚᱱᱟᱛᱮ ᱱᱟᱜ ᱠᱟᱹᱡ ᱨᱤᱞᱟᱹᱢᱟᱞᱟ ᱜᱮ ᱵᱩᱡᱷᱟᱹᱜ ᱠᱟᱱᱟ᱾ ᱯᱷᱟᱭᱱᱟᱞᱤ ᱛᱟᱵᱚᱱ ᱱᱟᱜ ᱢᱳᱵᱤᱞ ᱪᱮᱧᱡᱽ ᱦᱩᱭᱮᱱᱟ ᱟᱨ ᱱᱚᱝᱠᱟ ᱯᱩᱨᱟᱹ ᱦᱮᱸᱫᱮ ᱪᱟᱵᱟ ᱟᱠᱟᱱᱟ, ᱱᱚᱜᱼᱚᱭ ᱧᱮᱞ ᱯᱮ᱾ ᱟᱨ ᱪᱮᱫ ᱵᱟᱭ ᱤᱧᱡᱤᱱ ᱠᱷᱟᱨᱟᱯᱚᱜᱼᱟ ᱛᱟᱵᱚᱱ, ᱚᱱᱟ ᱫᱚ ᱟᱞᱮᱭᱟᱜ ᱰᱷᱤᱞᱟᱹ ᱛᱮᱜᱮ ᱱᱚᱝᱠᱟ ᱟᱠᱟᱱᱟ, ᱩᱱᱟᱹᱜ ᱦᱮᱸᱫᱮ ᱫᱚ ᱵᱟᱭ ᱫᱚᱨᱠᱟᱨᱚᱜ ᱠᱟᱱᱟ᱾ ᱟᱨ ᱱᱤᱛᱚᱜ ᱫᱚ ᱞᱳᱰ ᱦᱩᱭᱩᱜᱼᱟ, ᱞᱳᱰ ᱠᱟᱛᱮᱫ ᱥᱤᱫᱷᱟᱹ ᱤᱫᱤ ᱦᱩᱭᱩᱜᱼᱟ ᱚᱸᱰᱮ᱾ ᱴᱨᱟᱭᱮᱞ ᱦᱚᱸᱞᱮ ᱴᱨᱟᱭᱮᱞ ᱠᱮᱫᱟ ᱛᱟᱵᱚᱱ, ᱴᱨᱟᱭᱮᱞ ᱦᱩᱭ ᱠᱟᱛᱮᱫ ᱱᱟᱜ ᱜᱟᱱᱚᱜ ᱠᱟᱱᱟ ᱪᱮ ᱵᱟᱝᱟ, ᱯᱟᱪᱷᱮ ᱵᱟᱭ ᱜᱟᱱᱚᱜ ᱠᱟᱱᱟ, ᱚᱱᱟ ᱦᱚᱸ ᱧᱮᱞ ᱦᱩᱭᱮᱱᱟ᱾ ᱛᱚ ᱳᱠᱮ, ᱴᱮᱥᱴᱮᱰ ᱥᱮ ᱪᱮᱫ ᱮᱢ ᱢᱮᱱᱟ ᱢᱤᱥᱛᱨᱤ ᱵᱟᱹᱵᱩ? ᱴᱮᱥᱴᱮᱰ, ᱳᱠᱮ᱾ ᱦᱳᱭ, ᱟᱨ ᱱᱚᱛᱮ ᱛᱟᱵᱚᱱ ᱱᱟᱜ ᱢᱩᱱᱜᱟᱹ ᱪᱮ ᱥᱩᱡᱽᱱᱤ ᱦᱚᱸ ᱪᱟᱵᱟ ᱦᱩᱭ ᱟᱠᱟᱱᱟ ᱱᱟᱜ᱾ ᱟᱨ ᱱᱚᱛᱮ ᱠᱷᱚᱱ ᱛᱟᱵᱚᱱ ᱯᱮ ᱧᱮᱞᱮᱫ ᱠᱚᱣᱟ ᱱᱟᱜ ᱱᱟᱦᱟᱜ ᱠᱟᱹᱞᱩ ᱫᱚᱲᱚ ᱠᱚ ᱦᱤᱡᱩᱜ ᱠᱟᱱᱟ᱾ ᱠᱟᱹᱡ ᱤᱧ ᱡᱩᱢ ᱟᱛᱮᱧ ᱫᱮᱠᱷᱟᱣ ᱠᱚᱣᱟ ᱚᱠᱟ ᱞᱮᱠᱟ ᱠᱚ ᱛᱟᱲᱟᱢ ᱟᱠᱟᱫᱼᱟ ᱟᱨ ᱪᱮᱫ ᱞᱮᱠᱟ ᱰᱨᱮᱥ ᱛᱟᱠᱚ ᱱᱮᱛᱟᱨᱟᱜ᱾ ᱦᱚᱲ ᱠᱚ ᱞᱟᱡᱟᱜ ᱠᱟᱱᱟ ᱱᱟᱜ᱾ ᱠᱟᱹᱞᱩ ᱰᱨᱮᱥ ᱱᱚᱜᱼᱚᱭ ᱱᱚᱣᱟ ᱫᱚᱠᱚ ᱢᱮᱛᱟᱜᱟᱜ ᱛᱟᱵᱚᱱ᱾ ᱢᱤᱫ ᱦᱚᱲ ᱫᱚ ᱢᱳᱵᱟᱭᱤᱞ ᱩᱭᱩᱝ ᱠᱟᱜᱼᱟ ᱟᱨ ᱢᱤᱫ ᱦᱟᱵᱟᱝ ᱦᱩᱵᱩᱝ ᱠᱚ ᱛᱟᱲᱟᱢ ᱟᱠᱟᱫᱼᱟ᱾ ᱧᱮᱞ ᱧᱚᱜ ᱠᱚᱯᱮ ᱛᱟᱵᱚᱱ, ᱱᱩᱠᱩ ᱪᱤᱱᱦᱟᱹ ᱠᱟᱠᱚ ᱯᱮ ᱟᱞᱮ ᱵᱟᱲᱣᱟ ᱵᱚᱭᱟᱨ᱾ ᱵᱟᱲᱣᱟ ᱠᱟᱹᱞᱩ ᱠᱚ ᱪᱟᱞᱟᱜ ᱠᱟᱱᱟ ᱱᱤᱛᱚᱜ ᱫᱚ᱾ ᱵᱟᱲᱣᱟ ᱠᱟᱹᱞᱩ ᱠᱚ ᱪᱟᱞᱟᱜ ᱠᱟᱱᱟ᱾ ᱠᱤᱨᱛᱚᱱ ᱧᱮᱞ, ᱠᱤᱨᱛᱚᱱ ᱧᱮᱞ᱾ ᱫᱮᱞᱟ, ᱫᱮᱞᱟ, ᱫᱮᱡᱚᱜ ᱢᱮ, ᱫᱮᱡᱚᱜ ᱢᱮ᱾ ᱫᱮᱡᱚᱜ ᱢᱟ, ᱱᱚᱜᱼᱚᱭ ᱱᱚᱣᱟ ᱜᱟᱹᱰᱤ ᱨᱮᱜᱮ᱾ ᱪᱚᱞᱚ, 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 ᱪᱚᱞᱚ᱾ ᱜᱟᱹᱰᱤ ᱢᱟ ᱫᱮᱡᱚᱜ ᱢᱟ᱾ ᱟᱨᱚ ᱦᱤᱡᱩᱜ᱾ ᱦᱳᱭ᱾ ᱡᱚᱦᱟᱨ ᱧᱚᱜ ᱢᱮ᱾ ᱦᱳᱭ, ᱡᱚᱦᱟᱨ ᱜᱮ᱾ ᱡᱟᱦᱟᱸ ᱛᱤᱱᱟᱹᱜ ᱜᱮ ᱟᱡ ᱨᱮᱱ ᱡᱚᱴᱟᱣ ᱯᱮ ᱧᱮᱞᱮᱫ ᱛᱟᱵᱚᱱ ᱱᱟᱜ, ᱪᱮᱱᱮᱞ ᱥᱟᱵᱥᱠᱨᱟᱭᱤᱵ ᱠᱟᱜ ᱯᱮ᱾ ᱱᱤᱛᱚᱜ ᱫᱩᱞᱟᱹᱲ ᱛᱮᱫᱚ ᱦᱚᱯᱚᱱ ᱞᱮ ᱦᱚᱦᱚᱣᱟᱭᱟ᱾ ᱚ, ᱫᱩᱞᱟᱹᱲ ᱛᱮᱫᱚ ᱱᱩᱭ ᱫᱚ ᱱᱟᱜ ᱦᱚᱯᱚᱱ ᱠᱚ ᱦᱚᱦᱚᱣᱟᱭᱟ᱾ ᱟᱨ ᱟᱞᱮ ᱫᱚ ᱫᱩᱞᱟᱹᱲ ᱛᱮᱫᱚ ᱟᱹᱛᱩ ᱨᱮᱫᱚ ᱠᱩᱞᱟᱹᱭ ᱞᱮ ᱦᱚᱦᱚᱣᱟᱭᱟ᱾ ᱪᱤᱱᱦᱟᱹᱣ ᱠᱟᱭ ᱯᱮ᱾ ᱟᱨ ᱚᱨᱤᱡᱤᱱᱟᱞ ᱧᱩᱛᱩᱢ ᱛᱟᱞᱟᱝ ᱪᱮᱫ? ᱦᱮᱸ? ᱥᱤᱵᱩ ᱥᱚᱨᱮᱱ? ᱥᱮᱠᱮᱱᱰ ᱥᱤᱵᱩ ᱟᱢ ᱜᱮ? ᱦᱳᱭ᱾ ᱟᱪᱪᱷᱟ, ᱚᱱᱟ ᱦᱚᱸ ᱱᱟᱯᱟᱭ ᱜᱮ᱾ ᱟᱨ ᱱᱟᱹᱭ ᱟᱢ? ᱡᱚᱦᱟᱨ ᱧᱚᱜ ᱢᱮ᱾ ᱟᱪᱪᱷᱟ᱾ ᱢᱮᱱ ᱢᱮ, ᱤᱧ ᱨᱮᱱ ᱡᱟᱦᱟᱸ ᱛᱤᱱᱟᱹᱜ ᱡᱚᱴᱟᱣ ᱠᱚ ᱢᱮᱱᱟᱜ ᱠᱚ ᱛᱟᱵᱚᱱ, ᱯᱩᱨᱟᱹ ᱥᱟᱵᱥᱠᱨᱟᱭᱤᱵ ᱠᱟᱜ ᱯᱮ᱾ ᱟᱪᱪᱷᱟ, ᱤᱧ ᱨᱮᱱ ᱡᱚᱴᱟᱣ ᱠᱚ ᱡᱟᱦᱟᱸ ᱛᱤᱱᱟᱹᱜ ᱢᱮᱱᱟᱜ ᱯᱮᱭᱟ, ᱧᱮᱞᱮᱜᱼᱟ ᱱᱟᱜ ᱯᱮ᱾ ᱥᱟᱵᱥᱠᱨᱟᱭᱤᱵ ᱧᱚᱜ ᱠᱟᱜ ᱯᱮ᱾ ᱦᱳᱭ᱾ ᱱᱤᱭᱟᱹ ᱵᱟᱨᱥᱤᱧ ᱫᱚ ᱵᱟᱹᱵᱩ ᱟᱡᱟᱜ ᱰᱤᱭᱩᱴᱤ, ᱟᱬᱜᱟᱛ ᱨᱮ ᱛᱟᱵᱚᱱ ᱤᱥᱤᱱ ᱠᱟᱜ ᱠᱟᱱᱟ ᱵᱟᱪᱮ ᱜᱚ᱾ ᱟᱨ ᱨᱮᱸᱜᱮᱡ ᱠᱷᱟᱱ ᱫᱚ ᱟᱬᱜᱟᱛ ᱨᱮ ᱡᱚᱢ ᱠᱟᱛᱮᱫ ᱠᱟᱹᱡ, ᱱᱮᱛᱟᱨ ᱫᱤᱱ ᱢᱟ ᱡᱟᱹᱯᱩᱫᱮᱜᱼᱟᱭ, ᱪᱤᱠᱟᱹᱭᱮᱜᱼᱟᱭ᱾ ᱟᱨ ᱱᱚᱰᱮ ᱡᱟᱦᱟᱸ ᱞᱮ ᱪᱷᱟᱛᱚ ᱞᱟᱜ ᱛᱟᱦᱮᱱ, ᱚᱱᱟ ᱡᱟᱹᱯᱩᱫ ᱛᱮ ᱵᱷᱩᱥᱩᱰᱟᱹᱣ ᱮᱱᱟ, ᱪᱮᱫ ᱠᱚ ᱢᱮᱱᱟ, ᱞᱟᱹᱸᱫᱩᱲ ᱮᱱᱟ ᱵᱟᱪᱮ ᱜᱚ᱾ ᱱᱚᱜᱼᱚᱭ᱾ ᱟᱨ ᱵᱟᱹᱵᱩ ᱦᱚᱸᱭ, ᱡᱚᱦᱟᱨ ᱧᱚᱜ ᱢᱮ, ᱡᱚᱦᱟᱨ ᱢᱮᱥᱮ᱾ ᱚ ᱦᱚᱸ, ᱵᱟᱹᱵᱩ ᱫᱚ ᱪᱮᱫ ᱮ ᱡᱚᱢᱟ? ᱦᱚᱨᱞᱤᱠᱥ? ᱦᱚᱨᱞᱤᱠᱥ ᱮ ᱡᱚᱢᱮᱜᱼᱟ ᱟᱨ ᱪᱮᱞᱮᱴ ᱠᱚ ᱯᱟᱞᱮ ᱢᱮᱥᱟᱞᱟᱜᱼᱟ, ᱪᱟᱵᱟ ᱟᱠᱟᱜᱼᱟᱭ᱾ ᱟᱨ ᱯᱩᱨᱟᱹ ᱦᱟᱫᱟᱲ ᱦᱟᱫᱟᱲ ᱦᱮᱰᱮᱡᱚᱜ ᱠᱟᱱᱟ ᱛᱟᱵᱚᱱ ᱫᱟᱠᱟ᱾ ᱪᱮᱫ ᱫᱟᱠᱟ ᱠᱚ ᱛᱮᱦᱮᱧ ᱫᱚ, ᱢᱟᱹᱲᱤ ᱫᱟᱠᱟ ᱪᱮ ᱯᱟᱛᱲᱟ ᱫᱟᱠᱟ? ᱟᱹᱬᱤᱡ᱾ ᱟᱹᱬᱤᱡ ᱫᱟᱠᱟ᱾ ᱟᱨ ᱵᱩᱨᱩ ᱫᱤᱥᱚᱢ ᱪᱩᱞᱦᱟᱹ ᱢᱟ ᱧᱮᱞ ᱨᱮᱜᱮ ᱯᱮ ᱴᱷᱤᱠᱟᱹᱭᱟ, ᱦᱟᱹᱣ ᱦᱟᱹᱣ ᱡᱩᱞᱩᱜᱼᱟ ᱯᱟᱪᱮ᱾ ᱟᱨ ᱪᱮᱫ ᱮᱢ ᱢᱮᱱ ᱧᱚᱜᱟ ᱛᱟᱞᱟᱝ? ᱡᱟᱹᱯᱩᱫᱮᱜᱼᱟᱭ, ᱵᱮᱥᱮᱜᱼᱟᱭ ᱪᱮ ᱵᱟᱹᱲᱤᱡᱮᱜᱼᱟᱭ? ᱵᱮᱥ ᱜᱮ᱾ ᱥᱤᱭᱳᱜ ᱠᱚ ᱜᱟᱱᱚᱜᱼᱟ᱾ ᱪᱟᱥ ᱫᱤᱱ ᱥᱮᱴᱮᱨᱚᱜ ᱠᱟᱱᱟ ᱯᱟᱪᱮ? ᱱᱤᱛᱚᱜ ᱫᱚᱦᱲᱟ, ᱱᱤᱛᱚᱜ ᱥᱤ ᱞᱮᱠᱷᱟᱱ ᱜᱷᱟᱥ ᱠᱚ ᱜᱚᱡ ᱧᱚᱜᱚᱜᱼᱟ ᱯᱟᱪᱮ? ᱥᱤ ᱞᱮᱠᱷᱟᱱ ᱥᱤᱛᱩᱝ ᱞᱮᱠᱷᱟᱱ ᱜᱷᱟᱥ ᱠᱚ ᱜᱩᱡᱩᱜᱼᱟ, ᱛᱟᱨᱯᱚᱨᱮ ᱨᱚᱦᱚᱭ ᱡᱚᱦᱚᱜ ᱫᱚ ᱟᱨ ᱫᱚᱦᱲᱟ ᱥᱤ ᱞᱮᱠᱷᱟᱱ ᱰᱷᱮᱨ ᱵᱟᱭ ᱜᱷᱟᱥᱚᱜᱼᱟ᱾ ᱟᱨ ᱪᱮᱫ ᱤᱧ ᱢᱮᱱᱟ? ᱟᱨ ᱪᱮᱫ ᱮᱢ ᱢᱮᱱᱟ? ᱡᱟᱹᱯᱤᱫ ᱛᱤᱧ ᱴᱷᱤᱠᱟᱹᱜ ᱠᱟᱱᱟ, ᱟᱸᱜᱷᱟᱬᱚᱜ ᱠᱟᱹᱱᱟᱹᱧ᱾ ᱵᱟᱹᱭᱥᱟᱹᱠᱷ᱾ ᱟᱸᱜᱷᱟᱬ ᱜᱷᱮᱸᱴ᱾ ᱪᱮᱫ ᱤᱭᱟᱹ ᱠᱟᱱᱟ ᱚᱱᱟ ᱫᱚ, ᱵᱚᱸᱜᱟᱱᱟᱜ? ᱵᱟᱹᱭᱥᱟᱹᱠᱷ ᱪᱮ? ᱵᱟᱹᱭᱥᱟᱹᱠᱷ᱾ ᱵᱟᱹᱭᱥᱟᱹᱠᱷ ᱥᱤᱛᱩᱝ ᱢᱟᱲᱟᱭ ᱢᱟᱲᱟᱭ᱾ ᱟᱨ ᱵᱟᱹᱭᱥᱟᱹᱠᱷ ᱠᱩᱱᱟᱹᱢᱤ ᱱᱟᱦᱟᱜ ᱛᱟᱵᱚ ᱥᱮᱴᱮᱨ ᱦᱩᱭᱩᱜ ᱠᱟᱱᱟ᱾ ᱚᱠᱚᱭ ᱠᱚ ᱱᱟᱦᱟᱜ ᱦᱤᱡᱩᱜ ᱟᱯᱮ ᱛᱟᱵᱚ, ᱱᱤᱦᱟᱹᱛᱤ ᱠᱚᱢᱮᱱᱴ ᱠᱟᱛᱮ ᱞᱟᱹᱭ ᱟᱨ ᱟᱵᱚ ᱡᱟᱛᱨᱟ ᱫᱚ ᱛᱮᱦᱮᱧ ᱮᱢ ᱱᱮᱣᱛᱟ ᱠᱚᱣᱟ ᱪᱮ ᱜᱟᱯᱟ ᱢᱮᱭᱟᱝ ᱮᱢ ᱱᱮᱣᱛᱟ ᱧᱚᱜ ᱠᱚᱣᱟ? ᱛᱮᱦᱮᱧ ᱫᱚ ᱵᱟᱝ, ᱚᱱᱟ ᱫᱚ ᱥᱯᱮᱥᱟᱞ ᱱᱮᱣᱛᱟ ᱦᱩᱭᱩᱜᱼᱟ ᱪᱮ᱾ ᱱᱚᱝᱠᱟ ᱡᱷᱟᱲᱟᱝ ᱡᱷᱩᱲᱩᱝ ᱵᱷᱞᱚᱜ ᱨᱮᱫᱚ ᱵᱟᱝᱟ᱾ ᱟᱪᱪᱷᱟ᱾ ᱥᱯᱮᱥᱟᱞ ᱫᱷᱟᱨᱟ, ᱥᱯᱮᱥᱟᱞ ᱥᱟᱵᱥᱠᱨᱟᱭᱵᱟᱨ ᱠᱚ ᱞᱟᱹᱜᱤᱫ᱾ ᱟᱨ ᱵᱩᱲᱦᱤ ᱛᱟᱵᱚᱱ ᱱᱚᱛᱮ ᱨᱮ ᱯᱩᱨᱟᱹ ᱫᱟᱜ ᱞᱩ ᱪᱷᱩᱴᱟᱹᱣ ᱠᱟᱱᱟ᱾ ᱱᱚᱰᱮᱱᱟᱜ ᱢᱟ ᱟᱸᱡᱮᱫ ᱮᱱᱟ ᱛᱟᱞᱮ ᱠᱩᱧ ᱢᱟ, ᱟᱨ ᱵᱟᱦᱨᱮ ᱚᱱᱟ ᱵᱳᱨᱤᱝ ᱠᱷᱚᱱ ᱞᱩ ᱟᱹᱜᱩᱭᱮᱫᱼᱟ᱾ ᱫᱚ ᱛᱟᱵᱚ ᱡᱟᱦᱟᱸ ᱨᱚᱦᱚᱲ ᱞᱮᱱᱟ ᱛᱟᱦᱮᱱ, ᱚᱱᱟ ᱫᱚ ᱨᱚᱦᱚᱲ ᱮᱱᱟ ᱱᱚᱜᱼᱚᱭ ᱛᱚᱨᱟ᱾ ᱚᱠᱟᱨᱮ? ᱩᱞ ᱨᱚᱦᱚᱲ᱾ ᱱᱚᱜᱼᱚᱭ᱾ ᱱᱚᱣᱟ ᱫᱚ ᱱᱟᱜ ᱵᱚ ᱩᱛᱩᱭᱟ ᱡᱟᱹᱯᱩᱫ ᱡᱚᱦᱚᱜ ᱟᱨ ᱠᱟᱹᱡ ᱩᱞ ᱠᱚ ᱪᱟᱵᱟ ᱵᱟᱲᱟ ᱠᱟᱛᱮᱫ ᱱᱟᱜ ᱨᱚᱦᱚᱲ ᱩᱞ ᱵᱚ ᱩᱛᱩᱭᱟ᱾ ᱱᱚᱜᱼᱚᱭ ᱵᱟᱝ? ᱩᱞ ᱨᱚᱦᱚᱲᱤᱧ᱾ ᱱᱚᱜᱼᱚᱭ᱾ ᱡᱚᱢ ᱢᱮᱥᱮ᱾ ᱡᱚᱢ ᱢᱮ, ᱡᱚᱢ ᱢᱮ᱾ ᱟᱨ ᱦᱮᱡ ᱱᱟᱠᱚ ᱱᱤᱛᱚᱝ ᱫᱚ ᱥᱤᱢ, ᱢᱮᱨᱚᱢ᱾ ᱚᱸᱰᱮᱧ ᱥᱤᱧ ᱞᱮᱜᱼᱟ ᱛᱟᱵᱚ᱾ ᱱᱤᱛᱚᱜ ᱡᱷᱤᱡ ᱠᱮᱫ ᱠᱷᱟᱱ ᱡᱚᱛᱚ ᱠᱚ ᱵᱚᱞᱚᱱᱟ ᱱᱤᱛᱚᱝ ᱫᱚ᱾ ᱴᱟᱭᱤᱢ ᱛᱟᱠᱚ ᱦᱩᱭᱱᱟ᱾ ᱟᱨ ᱰᱨᱮᱥ ᱢᱟ ᱵᱟᱢ ᱪᱮᱫ ᱠᱮᱭᱟ᱾ ᱜᱮᱰᱮ ᱛᱤ᱾ ᱫᱟᱠᱟ ᱨᱮᱸᱜᱮᱡ ᱟᱠᱟᱫ ᱜᱮᱰᱮ ᱛᱟᱭ ᱦᱚᱯᱚᱱ ᱟᱠᱟᱫ ᱠᱚᱣᱟ᱾ ᱜᱮᱰᱮ ᱛᱤᱧ ᱢᱮᱱ ᱞᱮᱠᱷᱟᱱ ᱦᱚᱯᱚᱱ ᱟᱠᱟᱫ ᱠᱚᱣᱟ᱾ ᱟᱹᱥᱩᱞ ᱟᱠᱟᱫ ᱠᱚᱣᱟᱹᱧ ᱜᱮᱰᱮ ᱩᱱᱤ, ᱛᱤᱧ᱾ ᱩᱱᱤ ᱨᱮᱡ ᱠᱚᱣᱟᱭ, ᱨᱮᱡᱮᱫ ᱠᱚᱣᱟᱭ᱾ ᱟᱡ ᱟᱭᱳ ᱫᱚ ᱱᱚᱜᱼᱚᱭ, ᱱᱚᱜᱼᱚᱭ᱾ ᱜᱮᱰᱮ ᱟᱭᱳ ᱫᱚ ᱱᱚᱜᱼᱚᱭ᱾ ᱟᱨ ᱱᱤᱛᱚᱝ ᱫᱚ ᱯᱟᱲ ᱥᱮᱫ ᱢᱤᱫ ᱰᱚᱸᱰᱮᱠ ᱪᱟᱞᱟᱣ ᱧᱚᱜ ᱦᱩᱭᱩᱜᱼᱟ᱾ ᱤᱨᱤ ᱟᱭᱳ ᱛᱟᱹᱠᱤᱱ ᱫᱚ ᱚᱸᱰᱮ ᱜᱮ ᱠᱟᱹᱢᱤ ᱠᱟᱱᱟ ᱠᱤᱱ, ᱟᱨ ᱵᱟᱹᱵᱩ ᱫᱚ ᱛᱤᱨᱤᱞ ᱮ ᱦᱟᱞᱟᱝ ᱮᱫ ᱠᱚᱣᱟ᱾ ᱦᱚᱭ ᱫᱟᱜ ᱧᱚᱜ ᱠᱮᱜᱼᱟᱭ ᱥᱮ ᱧᱩᱨ ᱟᱠᱟᱱᱟ ᱠᱚ᱾ ᱧᱟᱢ ᱠᱮᱫ ᱠᱚᱣᱟ ᱵᱟ? ᱟᱴᱴᱤ ᱧᱩᱨ ᱟᱠᱟᱱ ᱛᱮᱠᱚ᱾ ᱫᱷᱚᱨᱟ ᱦᱚᱸ ᱵᱟᱠᱚ ᱫᱷᱚᱨᱟᱜ ᱠᱟᱱᱟ ᱵᱟ, ᱥᱟᱠᱟᱢ ᱢᱮᱱᱟᱜ ᱫᱚ᱾ ᱫᱮ ᱤᱧ ᱢᱤᱫᱴᱟᱝ ᱫᱮᱠᱷᱟᱣ ᱢᱮᱥᱮ᱾ ᱤᱧ ᱫᱚ ᱫᱮᱠᱷᱟᱣ ᱢᱮᱥᱮ, ᱫᱮᱠᱷᱟᱣ ᱢᱮᱥᱮ ᱟᱢᱟᱜ᱾ ᱵᱟᱵᱟᱨᱮ, ᱛᱤᱨᱤᱞ ᱵᱤᱞᱤ᱾ ᱡᱚᱢ ᱢᱮ, ᱡᱚᱢ ᱢᱮ᱾ ᱵᱟᱹᱵᱩ ᱥᱟᱨᱮᱡ᱾ ᱤᱧ ᱪᱟᱞᱟᱜ ᱠᱟᱹᱱᱟᱹᱧ ᱦᱳᱭ᱾ ᱦᱮᱲᱮᱢ ᱜᱮᱭᱟ, ᱦᱮᱲᱮᱢ ᱫᱚ ᱥᱚᱠᱛᱚ᱾ ᱫᱟᱜ ᱡᱟᱹᱯᱩᱫ ᱵᱚᱱᱫ ᱠᱮᱫ ᱠᱷᱟᱱ ᱜᱤᱫᱽᱨᱟᱹ ᱠᱚ ᱫᱟᱹᱲ ᱦᱤᱡᱩᱜ ᱠᱟᱱᱟ, ᱵᱟᱭ ᱯᱟᱲᱟᱣ ᱠᱟᱱᱟ ᱥᱚᱸᱜᱮ ᱜᱮ᱾ ᱟᱨ ᱫᱟᱨᱮ ᱠᱚ ᱦᱚᱨᱦᱚ ᱠᱟᱜ ᱠᱟᱱᱟ᱾ ᱟᱨ ᱛᱮᱦᱮᱧ ᱫᱚ ᱛᱟᱵᱚ ᱩᱰᱤᱭᱟ ᱛᱮᱫᱚ ᱚᱠᱷᱚᱭ ᱛᱨᱩᱛᱤᱭᱟ᱾ ᱟᱨ ᱥᱟᱱᱛᱟᱲ ᱛᱮᱫᱚ ᱪᱮᱫ ᱪᱚ ᱠᱚ ᱢᱮᱱᱟ᱾ ᱟᱫᱚ ᱛᱮᱦᱮᱧ ᱫᱚ ᱞᱟᱹᱣ ᱠᱚ, ᱦᱚᱛᱚᱫ ᱠᱚ, ᱠᱚᱸᱦᱰᱟ ᱠᱚᱠᱚ ᱨᱚᱦᱚᱭᱟ ᱵᱮᱥᱟ, ᱟᱨ ᱵᱟᱝᱠᱷᱟᱱ ᱫᱚ ᱦᱩᱲᱩ ᱠᱚ ᱠᱚᱢ ᱫᱷᱟᱨᱟ ᱠᱚ ᱛᱚᱲᱟ ᱧᱚᱜ ᱠᱟᱜᱼᱟ᱾ ᱟᱨ ᱛᱮᱦᱮᱧ ᱫᱚ ᱥᱚᱱᱟ ᱠᱚ ᱨᱩᱯᱟᱹ ᱠᱚᱠᱚ ᱠᱤᱨᱤᱧᱟ ᱪᱷᱟᱹᱛᱤᱠ ᱫᱚ᱾ ᱟᱵᱚ ᱥᱟᱱᱛᱟᱲ ᱫᱚ ᱰᱷᱮᱨ ᱫᱚ ᱵᱟᱠᱚ ᱢᱟᱱᱟᱣᱟ, ᱢᱟᱱᱟᱣ ᱦᱚᱲ ᱢᱟᱱᱟᱣᱟᱠᱚ, ᱵᱟᱝᱠᱷᱟᱱ ᱫᱚ ᱵᱟᱝᱜᱮ᱾ ᱟᱨ ᱚᱠᱷᱚᱭ ᱛᱨᱩᱛᱤᱭᱟ ᱨᱮᱜᱮ ᱦᱩᱲᱩ ᱫᱚ ᱚᱰᱚᱠᱟᱠᱚ᱾ ᱱᱚᱜᱼᱚᱭ ᱟᱭᱳ ᱱᱚᱜᱼᱚᱭ ᱱᱚᱰᱮ ᱛᱚᱲᱟ ᱜᱚᱫ ᱠᱟᱜᱼᱟᱭ ᱦᱩᱰᱤᱧ ᱫᱷᱟᱨᱟ᱾ ᱮᱱᱟᱝ ᱫᱚᱭ ᱦᱤᱲᱤᱧ ᱞᱮᱜᱼᱟ, ᱟᱫᱚ ᱱᱤᱛᱚᱜ ᱩᱭᱦᱟᱹᱨ ᱠᱮᱫ ᱛᱮ ᱱᱤᱛᱚᱜ ᱮ ᱛᱚᱲᱟ ᱜᱚᱫ ᱟᱠᱟᱫ ᱱᱚᱜᱼᱚᱭ ᱛᱚᱨᱟ᱾ ᱢᱟᱹᱨᱤᱪ ᱠᱚᱢ ᱫᱷᱟᱨᱟᱧ ᱤᱫᱤ ᱛᱚᱨᱟᱭᱟ ᱛᱟᱵᱚ, ᱡᱚᱢ ᱞᱟᱹᱜᱤᱫ ᱵᱟᱹᱪᱩᱜᱼᱟ᱾ ᱯᱟᱸᱪ ᱪᱷᱚᱴᱤ, ᱡᱟᱹᱥᱛᱤ ᱛᱟᱞᱮ ᱵᱟᱠᱚ ᱡᱚᱢᱟ᱾ ᱵᱟᱵᱟᱭ ᱡᱚᱢ ᱧᱚᱜᱟ ᱟᱨ ᱤᱧ, ᱵᱟᱹᱵᱩ ᱟᱡ ᱵᱟᱵᱟ ᱦᱚᱸ ᱰᱷᱮᱨ ᱵᱟᱭ ᱡᱚᱢᱟ, ᱟᱭᱳ ᱦᱚᱸ ᱵᱟᱭ ᱡᱚᱢᱟ᱾ ᱠᱚᱢ ᱫᱷᱟᱨᱟ ᱜᱮ ᱤᱫᱤ ᱦᱩᱭᱩᱜᱼᱟ, ᱟᱨᱦᱚᱸ ᱜᱟᱯᱟ ᱥᱮᱛᱟᱜ ᱤᱫᱤ ᱦᱩᱭᱩᱜᱼᱟ᱾ ᱟᱨ ᱨᱚᱦᱚᱲ ᱞᱮᱱᱠᱷᱟᱱ ᱢᱚᱡᱟ ᱵᱟᱭ ᱵᱩᱡᱷᱟᱹᱜᱼᱟ᱾ ᱟᱨ ᱵᱟᱨᱭᱟ ᱵᱷᱩᱛ ᱦᱮᱡ ᱟᱠᱟᱱᱟ ᱠᱤᱱ ᱫᱚᱠᱟᱱ᱾ ᱪᱮᱫ ᱠᱤᱨᱤᱧ? ᱮ ᱜᱩᱝᱜᱩ᱾ ᱪᱮᱫ ᱜᱩᱝᱜᱩ? ᱟᱹᱲᱩ ᱢᱟ ᱛᱟᱯᱮ ᱫᱚᱠᱟᱱ ᱨᱮᱜᱮ ᱵᱟᱹᱪᱩᱜ ᱟᱹᱱᱤᱡ᱾ ᱦᱮᱸ᱾ ᱵᱟᱯᱮ ᱫᱚᱦᱚᱭᱮᱫᱼᱟ? ᱪᱮᱫ ᱞᱮᱠᱟᱱ ᱵᱮᱸᱜᱟᱲ ᱠᱚᱜᱮ ᱫᱮ᱾ ᱪᱮᱫ ᱞᱮᱠᱟᱱ ᱫᱚᱠᱟᱱ ᱜᱮ ᱟᱯᱮ ᱜᱮ? ᱥᱮᱭᱟ ᱦᱚᱪᱚᱭᱮᱫ ᱛᱟᱞᱮ᱾ ᱛᱤᱥ ᱛᱮ ᱟᱹᱣᱨᱤ ᱞᱮ ᱟᱹᱜᱩᱭᱟ᱾ ᱮ ᱜᱩᱝᱜᱩ, ᱜᱩᱝᱜᱩ, ᱠᱚᱭᱚᱜ ᱦᱚᱪᱚᱭ ᱢᱮ ᱛᱟᱢ᱾ ᱚ, ᱱᱟᱛᱮ, ᱦᱟᱱᱮ, ᱦᱟᱱᱮ, ᱱᱟᱛᱮ, ᱱᱟᱛᱮ, ᱱᱟᱛᱮ᱾ ᱜᱩᱝᱜᱩ᱾ ᱱᱟᱛᱮ, ᱱᱟᱛᱮ, ᱦᱟᱱᱮ, ᱦᱟᱱᱮ᱾ ᱠᱩᱪᱤ ᱩᱢᱮᱨ ᱨᱮᱢ ᱵᱟᱯᱞᱟᱭᱮᱱᱟ, ᱵᱟᱯᱞᱟ ᱛᱷᱟᱨᱟ ᱛᱚᱨᱟ ᱨᱮᱢ ᱜᱤᱫᱽᱨᱟᱹ ᱟᱯᱟᱛ ᱮᱱᱟ ᱵᱟᱹᱵᱩ, ᱪᱮᱫ ᱞᱮᱠᱟ ᱨᱟᱹᱥᱠᱟᱹᱢ ᱵᱩᱡᱷᱟᱹᱣᱮᱫᱼᱟ ᱪᱮ ᱪᱮᱫ ᱞᱮᱠᱟᱢ ᱵᱩᱡᱷᱟᱹᱣᱮᱫᱼᱟ? ᱱᱚᱜᱼᱚ ᱱᱚᱝᱠᱟ ᱜᱤᱫᱽᱨᱟᱹ ᱟᱯᱟᱛ ᱛᱮᱱ ᱫᱚ ᱦᱟᱨᱟ ᱛᱚᱨᱟ ᱛᱮᱱ ᱦᱚᱸ ᱵᱟᱝ ᱦᱟᱨᱟ ᱛᱚᱨᱟ ᱛᱮᱱ᱾ ᱜᱤᱫᱽᱨᱟᱹ ᱟᱯᱟᱛ ᱞᱮᱱᱠᱷᱟᱱ ᱱᱚᱜᱼᱚ ᱱᱚᱝᱠᱟ ᱢᱟ ᱪᱷᱩᱴᱟᱹᱣ ᱦᱩᱭᱩᱜ ᱜᱮᱭᱟ, ᱟᱨ ᱪᱤᱠᱟᱹᱭᱟ? ᱦᱮᱸ ᱢᱟ᱾ ᱜᱤᱫᱽᱨᱟᱹ ᱯᱟᱹᱪᱷᱞᱟᱹ ᱨᱮᱜᱮ ᱫᱟᱬᱟ ᱦᱩᱭᱩᱜ ᱠᱟᱱᱟ ᱱᱤᱛᱚᱜ ᱢᱟ᱾ ᱪᱟᱹᱞᱩ ᱠᱟᱜ ᱢᱮ᱾ ᱮ ᱜᱩᱝᱜᱩ᱾ ᱮ ᱵᱟᱨᱭᱟ ᱰᱟᱴᱟ ᱜᱮ ᱛᱟᱭ ᱮᱢᱚᱱ ᱠᱟᱱᱟ᱾